ᱵᱩᱨᱩᱣᱟᱜ ᱩᱢᱩᱞ ᱨᱮ ᱪᱟᱞᱟᱜ ᱠᱟᱱᱟ᱾ ᱚᱱᱠᱟ ᱞᱮᱠᱟᱜᱮ ᱡᱟᱦᱮᱨ ᱛᱷᱟᱱ ᱨᱮᱱ ᱵᱚᱸᱜᱟ ᱵᱩᱨᱩᱣᱟᱜ ᱟᱹᱭᱩᱨ ᱛᱮ ᱪᱟᱞᱟᱜ ᱠᱟᱱᱟ᱾ ᱯᱟᱨᱜᱟᱱᱟ ᱦᱚᱸᱭ ᱵᱚᱸᱜᱟ ᱠᱟᱱ ᱜᱮᱭᱟ᱾ ᱟᱨ ᱚᱱᱠᱟ ᱦᱟᱱᱮ ᱞᱚᱼᱵᱤᱨ ᱵᱟᱹᱭᱥᱤ ᱨᱮᱦᱚᱸ, ᱚᱸᱰᱮ ᱦᱚᱸ ᱟᱵᱚ ᱚᱸᱰᱮ ᱯᱩᱡᱟᱹ ᱯᱟᱥᱟ ᱠᱟᱛᱮᱫ ᱜᱮ ᱚᱸᱰᱮ ᱦᱚᱸᱵᱚᱱ ᱫᱩᱲᱩᱵᱼᱟ᱾ ᱟᱫᱚ ᱥᱟᱱᱟᱢ ᱵᱟᱹᱭᱥᱤ ᱨᱮᱜᱮ ᱵᱚᱸᱜᱟ ᱥᱟᱹᱠᱷᱤ ᱠᱚ ᱛᱟᱦᱮᱸ ᱠᱚ ᱫᱚᱦᱚ ᱟᱹᱜᱩ ᱟᱠᱟᱫ ᱠᱚᱣᱟ, ᱱᱚᱣᱟ ᱵᱮᱵᱚᱥᱛᱷᱟ ᱢᱮᱱᱟᱜᱼᱟ᱾ ᱟᱫᱚ ᱚᱱᱟ ᱤᱭᱟᱹᱛᱮ ᱛᱮᱦᱮᱧ ᱱᱚᱣᱟ ᱢᱤᱫ ᱵᱟᱨ ᱠᱟᱛᱷᱟ ᱟᱵᱚ ᱱᱚᱰᱮ ᱞᱟᱦᱟ ᱨᱮᱵᱚᱱ ᱱᱚᱣᱟ ᱵᱚᱱ ᱛᱷᱚᱲᱟ ᱜᱟᱱ ᱱᱚᱣᱟ ᱵᱚᱱ ᱪᱟᱨᱪᱟ ᱠᱮᱫᱟ᱾ ᱟᱨ ᱵᱟᱠᱷᱟᱡ ᱫᱚ ᱮᱱᱟᱱ ᱠᱷᱚᱡ ᱜᱮ, ᱞᱟᱦᱟ ᱠᱷᱚᱡ ᱜᱮ ᱪᱟᱞᱟᱜ ᱠᱟᱱ ᱜᱮᱭᱟ ᱢᱚᱬᱮ ᱢᱟᱹᱡᱷᱤ ᱵᱟᱹᱭᱥᱤ, ᱴᱷᱤᱠ ᱥᱮ? ᱟᱨ ᱱᱚᱣᱟ ᱢᱚᱬᱮ ᱢᱟᱹᱡᱷᱤ ᱵᱟᱹᱭᱥᱤ ᱨᱮ ᱯᱟᱹᱠᱩᱲ ᱨᱮ ᱢᱤᱫ ᱫᱷᱟᱣ ᱜᱳᱞᱤ ᱪᱟᱞᱟᱣ ᱞᱮᱱᱟ, ᱯᱩᱱ ᱢᱚᱬᱮ ᱦᱚᱲ ᱠᱚ ᱜᱳᱞᱤ ᱜᱚᱡ ᱦᱚᱪᱚ ᱞᱮᱱᱟ, ᱩᱱ ᱠᱷᱚᱡ ᱚᱱᱛᱮ ᱠᱷᱚᱡ ᱠᱚ ᱵᱮᱱᱰ ᱠᱮᱫᱟ᱾ ᱚᱱᱟᱨᱮ ᱟᱭᱢᱟ ᱫᱳᱥ ᱢᱮᱱᱟᱜᱼᱟ, ᱦᱟᱺᱰᱤ ᱧᱩ ᱠᱟᱛᱮᱫ ᱠᱚ ᱦᱤᱡᱩᱜᱼᱟ, ᱩᱞᱴᱟᱹ ᱯᱟᱞᱴᱟ ᱠᱚ ᱨᱚᱲᱟ, ᱛᱟᱯᱟᱢ ᱠᱚ᱾ ᱮᱥᱰᱤᱳ ᱥᱟᱦᱮᱵ ᱮ ᱢᱮᱱᱫᱟ, ᱟᱯ ᱞᱳᱜ ᱴᱚᱱᱤᱠ, ᱟᱯᱮ ᱯᱮ ᱴᱚᱱᱤᱠ ᱧᱩ ᱠᱟᱛᱮᱫ ᱯᱮ ᱦᱤᱡᱩᱜᱼᱟ ᱟᱨ ᱯᱮ ᱛᱟᱯᱟᱢᱟ, ᱟᱫᱚ ᱚᱠᱟ ᱞᱮᱠᱟ ᱵᱟᱹᱭᱥᱤ ᱯᱮ ᱤᱭᱟᱹᱭᱟ? ᱡᱟᱦᱟᱸ ᱴᱷᱮᱡ ᱜᱮ ᱵᱟᱹᱭᱥᱤ ᱦᱩᱭᱩᱜᱼᱟ, ᱚᱸᱰᱮ ᱠᱚ ᱛᱟᱯᱟᱢᱟ ᱠᱤ? ᱵᱟᱠᱚ ᱛᱟᱯᱟᱢᱟ᱾ ᱵᱟᱹᱭᱥᱤ ᱨᱮᱫᱚ ᱠᱚ ᱵᱟᱠᱚ ᱛᱟᱯᱟᱢᱟ᱾ ᱛᱟᱯᱟᱢ ᱠᱚᱣᱟᱜ ᱠᱟᱛᱷᱟ ᱚᱸᱰᱮ ᱫᱚᱠᱚ ᱵᱤᱪᱟᱹᱨ ᱯᱷᱟᱸᱰᱟᱣᱟ ᱵᱟᱹᱭᱥᱤ ᱨᱮ᱾ ᱟᱫᱚ ᱚᱱᱠᱟ ᱵᱟᱹᱭᱥᱤ, ᱮᱱᱟᱱ ᱠᱷᱚᱡ ᱵᱟᱹᱭᱥᱤ ᱦᱩᱭ ᱵᱟᱲᱟᱣ ᱟᱠᱟᱱ ᱜᱮᱭᱟ, ᱢᱮᱱᱠᱷᱟᱱ ᱱᱚᱜᱼᱚᱭ ᱱᱚᱣᱟ ᱠᱷᱟᱹᱛᱤᱨ ᱛᱮ ᱟᱵᱚᱣᱟᱜ ᱵᱟᱹᱭᱥᱤ ᱟᱭᱢᱟ ᱵᱤᱜᱚᱛ ᱠᱟᱞ ᱨᱮ ᱟᱭᱢᱟ ᱵᱚᱫᱱᱟᱢ ᱟᱠᱟᱱᱟ᱾ ᱟᱫᱚ ᱚᱱᱟ ᱤᱭᱟᱹᱛᱮ ᱟᱵᱚ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱞᱟᱦᱟ ᱠᱮᱫᱟ ᱵᱚᱱ, ᱟᱨ ᱵᱟᱹᱭᱥᱤ ᱡᱮᱢᱚᱱ ᱟᱞᱚ ᱵᱚᱫᱱᱟᱢᱚᱜ ᱫᱟᱨᱟᱭ ᱠᱟᱱ ᱥᱚᱢᱚᱭ, ᱟᱨ ᱜᱤᱫᱽᱨᱟᱹ ᱠᱚᱠᱚ ᱪᱮᱫ ᱢᱟ, ᱟᱵᱚᱨᱮᱱ ᱫᱟᱨᱟᱭ ᱠᱟᱱ ᱯᱤᱲᱦᱤ ᱱᱩᱠᱩ ᱱᱚᱣᱟ ᱠᱚ ᱠᱟᱛᱷᱟ ᱠᱚ ᱵᱟᱰᱟᱭ ᱢᱟ, ᱪᱮᱫ ᱢᱟ, ᱛᱚᱵᱮ ᱜᱮᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱡ ᱫᱮᱞᱟ ᱫᱤᱠᱩᱣᱟᱜ ᱵᱮᱵᱚᱥᱛᱷᱟ ᱛᱮ ᱪᱟᱞᱟᱜ ᱵᱚᱱ ᱢᱮᱱᱮᱫ ᱠᱟᱱ ᱠᱷᱟᱡ ᱛᱤᱱᱟᱹᱜ ᱯᱚᱭᱥᱟ ᱴᱟᱠᱟ ᱢᱮᱱᱟᱜ ᱛᱟᱵᱚᱱᱟ? ᱧᱮᱞᱮᱫ ᱠᱟᱱ ᱜᱮᱭᱟ ᱵᱚᱱ ᱫᱤᱥᱚᱢ ᱫᱩᱱᱤᱭᱟᱹ ᱪᱮᱫ ᱞᱮᱠᱟ ᱪᱟᱞᱟᱜ ᱠᱟᱱᱟ ᱱᱤᱛᱚᱜ᱾ ᱟᱹᱰᱤ ᱢᱟᱱᱮ ᱵᱤᱪᱤᱛᱨᱚ ᱯᱚᱨᱤᱥᱛᱷᱤᱛᱤ ᱨᱮ ᱢᱮᱱᱟᱜ ᱵᱚᱱᱟ ᱟᱵᱚ᱾ ᱦᱮᱸ, ᱛᱤᱦᱤᱧ ᱥᱟᱱᱟᱢ ᱨᱮᱸᱜᱮᱡ ᱟᱵᱚ ᱴᱷᱮᱡ ᱦᱮᱡ ᱟᱠᱟᱱᱟ᱾ ᱛᱤᱦᱤᱧ ᱥᱟᱱᱟᱢ ᱛᱮᱛᱟᱝ ᱟᱵᱚᱣᱟᱜ ᱫᱩᱣᱟᱹᱨ ᱨᱮ ᱢᱮᱱᱟᱜᱼᱟ᱾ ᱛᱤᱦᱤᱧ ᱡᱟᱦᱟᱸ ᱛᱤᱱᱟᱹᱜ ᱜᱮ ᱴᱩᱣᱟᱹᱨ ᱴᱟᱯᱟᱨ, ᱡᱟᱦᱟᱸ ᱛᱤᱱᱟᱹᱜ ᱜᱮᱢ ᱧᱮᱞᱟ ᱨᱮᱸᱜᱮᱡ ᱱᱟᱦᱟᱪᱟᱨ, ᱛᱤᱦᱤᱧ ᱥᱟᱱᱟᱢ ᱟᱵᱚᱣᱟᱜ ᱚᱲᱟᱜ ᱫᱩᱣᱟᱹᱨ ᱨᱮ ᱦᱮᱡ ᱪᱟᱵᱟᱣ ᱟᱠᱟᱱᱟ᱾ ᱚᱱᱟ ᱦᱚᱸ ᱥᱟᱱᱛᱷᱟᱞ ᱯᱟᱨᱜᱟᱱᱟ᱾ ᱛᱤᱱᱟᱹᱜ ᱫᱩᱠ ᱨᱮᱭᱟᱜ, ᱚᱠᱟ ᱥᱮᱫ ᱮᱢ ᱠᱟᱹᱢᱤᱭᱟ? ᱚᱠᱟ ᱴᱷᱮᱡ ᱮᱢ ᱠᱟᱹᱢᱤᱭᱟ? ᱥᱟᱱᱟᱢ ᱴᱷᱮᱡ ᱵᱚᱜᱚᱡ ᱟᱠᱟᱱᱟ, ᱥᱟᱱᱟᱢ ᱴᱷᱮᱡ ᱵᱷᱟᱸᱜᱟᱴ ᱟᱠᱟᱱᱟ, ᱚᱠᱟ ᱴᱷᱮᱡ ᱮᱢ ᱟᱲᱮᱭᱟ? ᱟᱫᱚ ᱱᱚᱜᱼᱚᱭ ᱱᱚᱝᱠᱟ ᱦᱩᱫᱤᱥ ᱵᱩᱸᱫᱤᱥ ᱠᱟᱛᱮᱫ ᱟᱞᱮ ᱦᱚᱸᱞᱮ ᱩᱰᱩᱝ ᱟᱠᱟᱱᱟ᱾ ᱱᱚᱣᱟ ᱨᱮ ᱡᱚᱛᱚ ᱦᱚᱲᱟᱜ ᱜᱚᱲᱚ ᱥᱚᱯᱚᱦᱚᱫ ᱟᱹᱰᱤ ᱫᱚᱨᱠᱟᱨᱟ᱾ ᱟᱫᱚ ᱱᱚᱣᱟ ᱨᱮ ᱛᱮᱦᱮᱧ ᱡᱟᱦᱟᱸ ᱠᱚ ᱠᱟᱛᱷᱟ ᱟᱵᱚ ᱵᱚᱱ ᱜᱟᱞᱢᱟᱨᱟᱣᱟ, ᱞᱤᱠᱷᱤᱛ ᱨᱩᱯ ᱨᱮ ᱚᱱᱟ ᱵᱚᱱ ᱟᱹᱜᱩᱭᱟ᱾ ᱪᱮᱫᱟᱜ? ᱥᱚᱨᱠᱟᱨ ᱫᱚ ᱞᱤᱠᱷᱤᱛ ᱮ ᱧᱮᱞᱟ, ᱩᱱᱤ ᱫᱚ ᱢᱚᱪᱟ ᱛᱮᱫᱚ ᱵᱟᱭ ᱧᱮᱞᱟ, ᱞᱤᱠᱷᱤᱛ ᱮ ᱠᱷᱚᱡᱚᱜᱼᱟ ᱩᱱᱤ ᱫᱚ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱱᱚᱰᱮ ᱟᱵᱚ ᱡᱟᱦᱟᱸ ᱱᱩᱠᱤᱱ ᱵᱟᱱᱟᱨ ᱯᱟᱨᱴᱤ ᱥᱮᱱ ᱠᱷᱚᱱ ᱡᱟᱦᱟᱸ ᱠᱟᱛᱷᱟ ᱠᱤᱱ ᱫᱚᱦᱚᱭᱟ, ᱚᱱᱟ ᱞᱤᱠᱷᱤᱛ ᱨᱩᱯ ᱨᱮ ᱟᱵᱟᱨ ᱵᱚᱱ ᱩᱪᱟᱹᱲᱟ᱾ ᱟᱨ ᱚᱱᱟ ᱯᱷᱮᱥᱞᱟ ᱡᱟᱦᱟᱸ ᱦᱩᱭᱩᱜᱼᱟ, ᱚᱱᱟ ᱯᱷᱮᱥᱞᱟ ᱦᱚᱸᱵᱚᱱ ᱚᱞᱟ᱾ ᱟᱨ ᱚᱱᱟ ᱡᱤᱱᱤᱥ ᱟᱵᱚ ᱮᱥᱰᱤᱳ ᱥᱟᱦᱮᱵᱟᱜ ᱴᱮᱵᱩᱞ ᱨᱮᱵᱚᱱ ᱤᱫᱤᱭᱟ᱾ ᱪᱮᱫᱟᱜ? ᱚᱱᱟᱨᱮ ᱚᱞ ᱢᱮᱱᱟᱜᱼᱟ, ᱚᱱᱟ ᱫᱷᱟᱨᱟ, ᱥᱟᱱᱛᱟᱞ ᱥᱤᱵᱤᱞ ᱨᱩᱞ ᱨᱮᱭᱟᱜ ᱫᱷᱟᱨᱟ 26 ᱨᱮ ᱚᱞ ᱢᱮᱱᱟᱜᱼᱟ, "Decision of tribal council to be confirmed by SDO", ᱚᱞ ᱢᱮᱱᱟᱜᱼᱟ᱾ ᱡᱟᱦᱟᱸᱴᱟᱜ ᱢᱚᱬᱮ ᱢᱟᱹᱡᱷᱤ ᱵᱟᱹᱭᱥᱤ ᱨᱮ ᱯᱟᱨᱜᱟᱱᱟᱣᱟᱜ ᱟᱫᱷᱭᱚᱠᱥᱚᱛᱟ ᱨᱮ ᱯᱷᱮᱥᱞᱟ ᱦᱩᱭᱩᱜᱼᱟ, ᱚᱱᱟ SDO ᱥᱟᱦᱮᱵᱽ ᱚᱱᱟᱭ ᱠᱚᱱᱯᱷᱟᱨᱢᱮᱥᱚᱱ ᱮ ᱮᱢᱚᱜᱼᱟ, ᱚᱱᱟᱭ ᱥᱟᱭᱤᱱᱟᱜᱼᱟ ᱟᱨ ᱚᱱᱟ ᱰᱤᱜᱽᱨᱤᱭ ᱮᱢᱟᱜᱼᱟ᱾ ᱚᱱᱟᱨᱮ ᱚᱞ ᱢᱮᱱᱟᱜᱼᱟ, ᱵᱟᱫᱽᱫᱷᱚ ᱜᱮᱭᱟᱭ ᱩᱱᱤ᱾ ᱟᱫᱚ ᱚᱱᱟᱛᱮ ᱟᱵᱚ ᱚᱱᱟ ᱞᱟᱭᱤᱱ ᱵᱚᱱ ᱥᱟᱵ ᱮᱫᱟ, ᱡᱟᱦᱟᱸ ᱠᱚ ᱱᱤᱛ ᱫᱷᱟᱹᱵᱤᱡ ᱛᱮ ᱱᱚᱣᱟ ᱛᱮᱦᱮᱧ ᱟᱵᱚ ᱡᱟᱦᱟᱸ ᱵᱚᱱ ᱞᱟᱭᱤᱱ ᱵᱚᱱ ᱟᱫ ᱟᱠᱟᱫ ᱛᱟᱦᱮᱱ ᱦᱚᱨ, ᱚᱱᱟ ᱦᱚᱨ ᱵᱚᱱ ᱥᱮᱸᱫᱽᱨᱟ ᱧᱟᱢ ᱮᱫᱟ ᱵᱚᱸᱜᱟ ᱵᱩᱨᱩᱣᱟᱜ ᱫᱚᱦᱟᱭ ᱛᱮ᱾ ᱟᱨ ᱚᱱᱟ ᱡᱤᱱᱤᱥ, ᱚᱱᱟ ᱠᱟᱛᱷᱟ, ᱚᱱᱟ ᱫᱟᱲᱮ ᱟᱵᱚ ᱛᱮᱦᱮᱧ ᱱᱚᱣᱟ ᱠᱟᱹᱢᱤ ᱨᱮᱵᱚᱱ ᱞᱟᱜᱟᱣ ᱞᱟᱹᱜᱤᱫ᱾ ᱟᱫᱚ ᱱᱮᱜᱼᱮ ᱱᱤᱭᱟᱹ ᱠᱚ ᱞᱟᱹᱭ ᱞᱟᱹᱜᱤᱫ ᱛᱮᱜᱮ ᱤᱧ ᱱᱩᱠᱩ ᱛᱮᱦᱮᱧ ᱟᱯᱮ ᱥᱟᱢᱟᱝ ᱨᱮᱧ ᱛᱤᱸᱜᱩᱭᱮᱱᱟ᱾ ᱟᱨ ᱵᱟᱹᱠᱤ ᱫᱚ ᱦᱟᱸᱜ ᱡᱟ ᱵᱚᱱ ᱟᱸᱡᱚᱢ ᱞᱟᱹᱜᱤᱫ, ᱩᱥᱠᱮ ᱵᱟᱫ ᱦᱟᱸᱜ ᱦᱟᱱᱛᱮ ᱞᱟᱦᱟ ᱥᱮᱫ ᱵᱤᱪᱟᱹᱨ ᱫᱚ ᱪᱟᱞᱟᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱡᱚᱛᱚ ᱜᱮ ᱡᱚᱦᱟᱨ᱾